ᱡᱟᱦᱟᱸ ᱱᱚᱣᱟ ᱡᱮᱞᱟ ᱨᱮᱱᱟᱜ ᱵᱚᱱ ᱧᱮᱞᱮᱜᱼᱟ, ᱡᱷᱟᱲᱠᱷᱚᱸᱰ ᱫᱤᱥᱚᱢ ᱨᱮᱭᱟᱜ ᱵᱳᱠᱟᱨᱳ ᱡᱮᱞᱟ ᱠᱟᱱᱟ᱾ ᱟᱨ ᱵᱳᱠᱟᱨᱳ ᱡᱮᱞᱟ ᱨᱮᱭᱟᱜ ᱯᱮᱴᱨᱳᱞ ᱯᱨᱚᱠᱷᱚᱸᱰ ᱨᱮᱭᱟᱜ ᱢᱤᱨᱩᱫᱟᱨᱩ ᱟᱹᱛᱩ, ᱡᱟᱦᱟᱸ ᱯᱟᱹᱦᱤᱞ ᱠᱷᱚᱱ ᱡᱟᱦᱟᱸ ᱟᱵᱚᱣᱟᱜ ᱪᱮᱞᱟ ᱜᱩᱨᱩ ᱮᱱᱮᱡ ᱢᱮᱱᱟᱜᱼᱟ, ᱫᱟᱸᱥᱟᱭ ᱮᱱᱮᱡ, ᱟᱨ ᱚᱱᱟ ᱪᱮᱞᱟ ᱜᱩᱨᱩ ᱮᱱᱮᱡ ᱱᱮᱛᱟᱨ ᱦᱟᱹᱵᱤᱡ ᱵᱟᱧᱪᱟᱣ ᱢᱮᱱᱟᱜ ᱛᱟᱵᱚ ᱟᱵᱚᱣᱟᱜ ᱥᱟᱶᱦᱮᱫ ᱛᱟᱞᱟᱛᱮ᱾ ᱟᱹᱰᱤ ᱜᱟᱱ ᱡᱟᱭᱜᱟ ᱨᱮᱵᱚᱱ ᱧᱮᱞᱮᱜᱼᱟ ᱟᱵᱚᱣᱟᱜ ᱪᱮᱞᱟ ᱜᱩᱨᱩ ᱮᱱᱮᱡ, ᱡᱟᱦᱟᱸ ᱫᱚ ᱥᱮᱫᱟᱭ ᱨᱮᱭᱟᱜ ᱱᱚᱣᱟ ᱫᱚ ᱢᱤᱫᱴᱟᱝ ᱟᱹᱰᱤ ᱫᱷᱚᱨᱚᱢᱟᱱ ᱮᱱᱮᱡ ᱥᱮᱨᱮᱧ ᱠᱟᱱᱟ᱾ ᱟᱨ ᱱᱚᱣᱟ ᱦᱚᱸ ᱡᱟᱦᱟᱸ ᱜᱩᱨᱩ ᱵᱟᱵᱟ ᱦᱮᱱᱟᱭᱟ, ᱟᱫᱚ ᱫᱮᱞᱟ ᱱᱩᱭᱟᱜ ᱠᱟᱛᱷᱟ ᱵᱚᱱ ᱟᱸᱡᱚᱢᱮᱜᱼᱟ᱾ ᱟᱨ ᱜᱩᱨᱩ ᱵᱟᱵᱟ, ᱡᱟᱦᱟᱸ ᱱᱚᱣᱟ ᱟᱵᱚ ᱪᱮᱞᱟ ᱮᱱᱮᱡ ᱫᱚ ᱱᱚᱰᱮ ᱯᱨᱚᱛᱮᱠ ᱵᱚᱪᱷᱚᱨ ᱜᱮ ᱮᱱᱮᱡ ᱦᱩᱭᱩᱜ ᱠᱟᱱᱟ? ᱦᱮᱸ, ᱯᱨᱚᱛᱮᱠ ᱵᱚᱪᱷᱚᱨ ᱜᱮ᱾ ᱟᱪᱪᱷᱟ᱾ ᱡᱷᱮᱸᱴ ᱵᱟᱹᱭᱥᱟᱹᱠᱷ ᱠᱷᱚᱡ ᱞᱮ, ᱟᱞᱮ ᱞᱮ ᱫᱷᱩᱲᱤᱭᱟ ᱞᱮ, ᱢᱟᱱᱮ ᱡᱷᱟᱨᱱᱤ ᱢᱟᱱᱛᱟᱨ ᱞᱮ ᱫᱩᱲᱩᱵ ᱠᱟᱱᱟ᱾ ᱛᱟᱠᱟᱨ ᱵᱟᱫ ᱱᱚᱣᱟ ᱫᱟᱸᱥᱟᱭ ᱪᱟᱸᱫᱚ ᱥᱩᱨᱩᱜ ᱠᱟᱱᱟ᱾ 5 ᱢᱟᱦᱟ ᱨᱮᱭᱟᱜ ᱨᱟᱱ ᱞᱮ ᱡᱟᱜᱟᱣᱟ᱾ ᱨᱟᱱ ᱡᱟᱜᱟᱣ ᱛᱟᱭᱚᱢ ᱜᱮ ᱟᱹᱛᱩ ᱟᱹᱛᱩ ᱞᱮ ᱫᱟᱬᱟᱭᱮᱫᱟ᱾ ᱦᱮᱸ, ᱯᱟᱹᱦᱤᱞ ᱫᱚ ᱟᱵᱚᱣᱟᱜ ᱨᱮᱦᱮᱫ ᱨᱟᱱ ᱠᱷᱚᱱ ᱜᱮ ᱦᱚᱲ ᱠᱚ ᱨᱟᱱᱚᱜ ᱠᱟᱱ ᱛᱟᱦᱮᱱᱟ ᱟᱨ ᱠᱚ ᱵᱮᱥᱚᱜ ᱠᱟᱱ ᱛᱟᱦᱮᱱᱟ᱾ ᱟᱨ ᱛᱮᱦᱮᱧ ᱦᱟᱹᱵᱤᱡ ᱟᱵᱚ ᱥᱟᱶᱛᱟ ᱨᱮ ᱟᱵᱚ ᱦᱚᱲ ᱵᱟᱝᱵᱚᱱ ᱵᱟᱲᱟᱭᱮᱫ ᱠᱷᱟᱹᱛᱤᱨ ᱛᱮ ᱟᱹᱰᱤ ᱜᱟᱱ ᱟᱹᱛᱩ ᱨᱮᱫᱚ ᱦᱟᱸᱜ ᱪᱮᱞᱟ ᱜᱩᱨᱩ ᱮᱱᱮᱡ ᱠᱚ ᱢᱟᱞᱚᱴ ᱟᱠᱟᱫᱼᱟ ᱥᱮ ᱪᱟᱵᱟ ᱟᱠᱟᱫᱼᱟ᱾ ᱛᱟᱦᱚᱞᱮ ᱜᱩᱨᱩ ᱵᱟᱵᱟ, ᱡᱟᱦᱟᱸ ᱱᱚᱰᱮ ᱪᱮᱞᱟ ᱜᱩᱨᱩ ᱡᱟᱦᱟᱸ ᱮᱱᱮᱡ ᱫᱚ ᱯᱨᱚᱛᱮᱠ ᱵᱚᱪᱷᱚᱨ ᱜᱮ ᱦᱩᱭᱩᱜᱼᱟ, ᱦᱮᱸ ᱥᱮ ᱵᱟᱝ? ᱦᱮᱸ, ᱯᱨᱚᱛᱮᱠ ᱵᱚᱪᱷᱚᱨ ᱜᱮᱞᱮ ᱮᱱᱮᱡ ᱠᱟᱱᱟ᱾ 5 ᱢᱟᱦᱟ ᱨᱮᱭᱟᱜ ᱨᱟᱱ ᱡᱟᱜᱟᱣ ᱫᱚ ᱦᱩᱭ ᱠᱟᱱᱟ᱾ 5 ᱢᱟᱦᱟ ᱨᱮᱭᱟᱜ ᱨᱟᱱ ᱫᱚᱞᱮ ᱡᱟᱜᱟᱣ ᱟᱠᱟᱫᱟ᱾ ᱟᱨ ᱡᱟᱦᱟᱸ ᱟᱵᱚ ᱱᱚᱣᱟ ᱪᱮᱞᱟ ᱜᱩᱨᱩ ᱮᱱᱮᱡ ᱵᱟᱠᱷᱨᱟ ᱛᱮ ᱡᱮᱢᱚᱱ ᱫᱤᱥᱚᱢ ᱦᱚᱲ ᱴᱷᱮᱱ ᱥᱟᱸᱫᱮᱥ ᱪᱟᱞᱟᱜ ᱢᱟ ᱢᱮᱱᱛᱮ ᱢᱤᱫ ᱵᱟᱨ ᱠᱟᱛᱷᱟ ᱞᱟᱹᱭ ᱛᱮ ᱟᱸᱡᱚᱢ ᱟᱵᱚᱱ ᱢᱮ᱾ ᱟᱫᱚ ᱱᱚᱣᱟ ᱫᱚ ᱦᱩᱭᱩᱜ ᱠᱟᱱᱟ ᱠᱤ ᱟᱞᱮ ᱫᱚ ᱱᱚᱣᱟ ᱵᱤᱨ ᱴᱟᱺᱰᱤ ᱫᱟᱬᱟ ᱵᱟᱲᱟ ᱠᱟᱛᱮ ᱮᱴᱟᱜ ᱫᱤᱥᱚᱢ ᱦᱚᱸ ᱫᱟᱬᱟ ᱫᱚ ᱦᱩᱭᱩᱜ ᱜᱮᱭᱟ᱾ ᱟᱨ ᱱᱚᱣᱟ ᱵᱟᱝ ᱡᱟᱭᱜᱟ ᱯᱩᱨᱟᱹᱣ ᱞᱮᱱᱠᱷᱟᱱ ᱫᱚ ᱮᱴᱟᱜ ᱥᱮᱫ ᱵᱟᱞᱮ ᱫᱟᱬᱟ ᱫᱟᱲᱮᱭᱟᱜ ᱠᱟᱱᱟ᱾ ᱚᱱᱟᱛᱮ ᱱᱚᱰᱮ ᱞᱮ ᱯᱩᱨᱟᱹᱣ ᱠᱟᱜᱼᱟ ᱡᱮ ᱜᱮ, ᱢᱮᱱᱠᱷᱟᱱ ᱫᱚ ᱯᱷᱤᱨ ᱚᱱᱛᱮ ᱞᱮ ᱫᱟᱬᱟᱭᱟ, ᱡᱟᱦᱟᱸ ᱡᱟᱦᱟᱸ ᱜᱮᱞᱮ ᱪᱟᱞᱟᱣ ᱫᱟᱲᱮᱭᱟᱜ, ᱦᱮᱸ, ᱦᱮᱸ᱾ ᱩᱱᱟᱹᱜ ᱦᱟᱹᱵᱤᱡ ᱞᱮ ᱥᱮᱱᱚᱜᱼᱟ᱾ ᱟᱫᱚ ᱱᱚᱣᱟ ᱫᱚ ᱠᱟᱱ ᱛᱟᱞᱮᱭᱟ ᱟᱞᱮ ᱫᱚ ᱦᱟᱲᱟᱢ ᱯᱩᱨᱵᱚᱡᱽ ᱠᱷᱚᱱ, ᱢᱟᱱᱮ ᱡᱟᱦᱟᱸᱴᱟᱜ ᱪᱟᱞᱟᱣ ᱠᱟᱱᱟ, ᱟᱹᱨᱤ ᱪᱟᱹᱞᱤ ᱦᱟᱲᱟᱢ ᱠᱚ ᱪᱟᱞᱟᱣ ᱠᱟᱜᱼᱟ, ᱚᱱᱟᱜᱮ ᱥᱮᱫᱟᱭ ᱯᱤᱲᱦᱤ ᱨᱮ ᱪᱮᱫ ᱞᱮᱠᱟ ᱠᱚ, ᱢᱟᱱᱮ ᱠᱚ ᱪᱟᱞᱟᱣᱮᱫ ᱛᱟᱦᱮᱱᱟ, ᱚᱱᱟᱜᱮ ᱟᱞᱮ ᱛᱷᱚᱲᱟ ᱜᱟᱱ ᱞᱮ ᱛᱤᱭᱳᱜ ᱠᱟᱜᱼᱟ, ᱢᱟᱱᱮ ᱞᱮ ᱵᱟᱲᱟᱭᱟ, ᱦᱮᱸ᱾ ᱥᱮᱢᱟᱜ ᱟᱠᱟᱫᱟ, ᱚᱱᱟ ᱜᱮᱞᱮ ᱯᱟᱸᱡᱟᱭᱮᱫᱟ᱾ ᱟᱫᱚ ᱚᱱᱟ ᱟᱢ ᱮᱱᱟ ᱢᱟ ᱢᱮᱱ ᱠᱮᱫ ᱠᱤ ᱨᱟᱱ ᱨᱮᱦᱮᱫ, ᱛᱚ ᱚᱱᱠᱟ ᱜᱮ ᱟᱞᱮ ᱦᱚᱸᱞᱮ ᱠᱟᱹᱢᱤᱭᱮᱫᱟ ᱠᱤ ᱠᱟᱹᱢᱨᱩ ᱜᱩᱨᱩ ᱫᱚᱢ ᱵᱟᱲᱟᱭ ᱜᱮᱭᱟ ᱠᱤ ᱛᱷᱚᱲᱟ ᱢᱟᱱᱮ ᱨᱟᱱ ᱨᱮᱦᱮᱫ ᱵᱟᱲᱟᱭ ᱞᱮᱠᱷᱟᱱ, ᱦᱮᱸ, ᱜᱩᱨᱩ ᱠᱟᱱ ᱜᱮᱭᱟᱭ᱾ ᱛᱚ ᱚᱱᱠᱟ ᱜᱮ ᱜᱩᱨᱩ ᱫᱚ ᱟᱞᱮ ᱫᱚ ᱠᱟᱱᱟᱞᱮ᱾ ᱡᱩᱜᱽ ᱨᱮᱱ ᱜᱤᱫᱽᱨᱟᱹ ᱠᱚ ᱥᱟᱱᱟᱢ ᱠᱚ ᱵᱟᱝ ᱠᱚ ᱵᱟᱲᱟᱭᱮᱜᱼᱟ ᱡᱮ ᱪᱮᱫ ᱵᱟᱠᱷᱨᱟ ᱛᱮ ᱟᱵᱚ ᱪᱮᱞᱟ ᱜᱩᱨᱩ ᱵᱚᱱ ᱮᱱᱮᱡ ᱠᱟᱱᱟ, ᱚᱱᱟ ᱢᱤᱫ ᱵᱟᱨ ᱠᱟᱛᱷᱟ ᱞᱟᱹᱭ ᱟᱸᱡᱚᱢ ᱟᱵᱚᱱ ᱢᱮ᱾ ᱚᱱᱟ ᱫᱚ ᱦᱩᱭᱩᱜ ᱠᱟᱱᱟ ᱠᱤ ᱥᱮᱫᱟᱭ ᱦᱟᱯᱲᱟᱢ ᱠᱚ ᱢᱟᱱᱮ ᱠᱚ ᱪᱟᱞᱟᱣ ᱞᱮᱫᱟ, ᱛᱚ ᱪᱟᱞᱟᱣ ᱞᱮᱫᱟ ᱠᱚ ᱠᱷᱟᱱ ᱫᱚ ᱟᱫᱚ ᱩᱱᱠᱩᱣᱟᱜ ᱫᱷᱟᱨᱟ ᱫᱚ ᱵᱟᱝ ᱵᱚᱱ ᱛᱚᱯᱟᱜ ᱮᱫᱟ ᱥᱮ᱾ ᱦᱳᱭ, ᱦᱳᱭ᱾ ᱛᱤᱥᱚᱜ ᱜᱷᱩᱲᱤ ᱢᱟᱱᱮ ᱯᱤᱞᱪᱩ ᱦᱟᱲᱟᱢ ᱠᱚ ᱪᱟᱞᱟᱣ ᱞᱮᱫᱼᱟ ᱥᱮ ᱯᱤᱞᱪᱩ ᱵᱩᱲᱦᱤ ᱠᱚ ᱪᱟᱞᱟᱣ ᱞᱮᱫᱼᱟ᱾ ᱛᱚ ᱚᱱᱟᱜᱮ ᱟᱵᱚᱣᱟᱜ ᱫᱷᱟᱨᱟ ᱫᱚ ᱛᱟᱦᱮᱸᱭᱮᱱᱟ᱾ ᱛᱚ ᱱᱤᱛ ᱫᱷᱟᱹᱨᱤᱡ ᱚᱱᱟᱜᱮ ᱪᱟᱞᱟᱣ ᱠᱟᱱᱟ᱾ ᱟᱫᱚ ᱠᱟᱢᱨᱩ ᱜᱩᱨᱩ ᱴᱷᱮᱡ ᱛᱟᱦᱮᱱ ᱠᱟᱱᱟ᱾ ᱛᱚ ᱩᱱᱠᱩ ᱜᱮ ᱟᱫᱚ ᱠᱚ ᱥᱤᱠᱷᱱᱟᱹᱛ ᱠᱚ ᱮᱢᱟ ᱠᱚ ᱠᱟᱱᱟ ᱠᱤ ᱱᱤᱝᱠᱟ ᱱᱤᱝᱠᱟ ᱠᱟᱹᱢᱤ ᱛᱟᱵᱚᱱ ᱯᱮ, ᱱᱤᱝᱠᱟ ᱱᱤᱝᱠᱟ ᱟᱵᱚᱣᱟᱜ ᱟᱹᱫᱤᱵᱟᱹᱥᱤ ᱨᱮᱱᱟᱜ ᱵᱮᱣᱦᱟᱨ ᱢᱮᱱᱟᱜᱼᱟ᱾ ᱟᱹᱰᱤ ᱟᱹᱰᱤ ᱥᱟᱨᱦᱟᱣ, ᱡᱟᱦᱟᱸ ᱵᱟᱵᱟᱣᱟᱜ ᱠᱟᱛᱷᱟ ᱵᱚᱱ ᱟᱸᱡᱚᱢ ᱠᱮᱫᱟ, ᱥᱟᱹᱨᱤᱭᱟᱜ ᱠᱟᱱ ᱜᱮᱭᱟ᱾ ᱟᱵᱚ ᱥᱟᱱᱛᱟᱲ ᱥᱚᱢᱟᱡᱽ ᱨᱮ ᱱᱚᱣᱟ ᱪᱮᱞᱟ ᱜᱩᱨᱩ ᱮᱱᱮᱡ ᱥᱮᱨᱮᱧ ᱫᱚ ᱢᱮᱱᱟᱜᱼᱟ᱾ ᱟᱨ ᱱᱚᱣᱟ ᱫᱚ ᱠᱟᱢᱨᱩ ᱜᱩᱨᱩ, ᱫᱷᱚᱨᱚᱢ ᱜᱩᱨᱩ, ᱱᱩᱠᱩ ᱠᱚᱣᱟᱜ ᱟᱹᱰᱤ ᱢᱟᱨᱟᱝ ᱟᱵᱚᱣᱟᱜ ᱥᱚᱢᱟᱡᱽ ᱨᱮ ᱡᱳᱜᱽᱫᱟᱱ ᱠᱟᱱᱟ᱾ ᱪᱮᱞᱟ ᱜᱩᱨᱩ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱴᱚᱴᱷᱟ ᱨᱮᱭᱟᱜ ᱡᱟᱦᱟᱸ ᱯᱮᱴᱨᱣᱟᱨ ᱯᱨᱚᱠᱷᱚᱸᱰ ᱚᱱᱛᱚᱨᱜᱚᱛ ᱨᱮᱭᱟᱜ ᱡᱟᱦᱟᱸ ᱱᱚᱣᱟ ᱫᱚ ᱢᱤᱨᱩᱫᱟᱨᱩ ᱟᱹᱛᱩ ᱨᱮᱭᱟᱜ ᱟᱞᱮ ᱫᱤᱥᱚᱢ ᱨᱮᱭᱟᱜ ᱱᱚᱜᱼᱚ ᱱᱚᱝᱠᱟ ᱦᱚᱞᱟ ᱦᱟᱸᱜ ᱨᱟᱱ ᱡᱟᱜᱟᱣ ᱦᱩᱭ ᱠᱟᱱᱟ᱾ ᱟᱫᱚ ᱛᱮᱦᱮᱧ ᱫᱚ ᱟᱹᱛᱩ ᱚᱲᱟᱜ ᱨᱮ ᱫᱟᱬᱟ ᱦᱩᱭᱩᱜ ᱠᱟᱱᱟ, ᱦᱮᱸ ᱥᱮ ᱵᱟᱝ? ᱟᱯᱮ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱜᱼᱟ, ᱟᱯᱮ ᱫᱤᱥᱚᱢ ᱚᱠᱟ ᱞᱮᱠᱟ ᱟᱯᱮ ᱪᱮᱞᱟ ᱯᱮ ᱮᱱᱮᱡᱼᱟ, ᱟᱨ ᱚᱱᱟ ᱠᱚ ᱢᱟ ᱟᱯᱮ ᱥᱮᱫ ᱦᱚᱸ ᱩᱫᱩᱜ ᱛᱟᱵᱚᱱ ᱯᱮ᱾ ᱥᱟᱱᱟᱢ ᱫᱤᱥᱚᱢ ᱥᱮᱫ ᱨᱮᱱ ᱜᱮ ᱟᱵᱚ ᱵᱷᱤᱰᱤᱭᱳ ᱠᱚᱵᱚᱱ ᱧᱮᱞ ᱢᱟ, ᱟᱨ ᱱᱮᱛᱟᱨ ᱫᱚ ᱢᱳᱵᱟᱭᱤᱞ ᱢᱟᱫᱽᱫᱷᱚᱢ ᱛᱮ ᱟᱵᱚ ᱵᱚᱱ ᱥᱟᱱᱟᱢ ᱫᱤᱥᱚᱢ ᱨᱮᱭᱟᱜ ᱟᱫᱟᱱ ᱯᱨᱚᱫᱟᱱ ᱟᱵᱚ ᱵᱚᱱ ᱵᱩᱡᱷᱟᱹᱣ ᱫᱟᱲᱮᱭᱟᱜ ᱢᱟ᱾ ᱢᱟ ᱮᱱᱠᱷᱟᱱ ᱟᱨᱥᱤ ᱟᱦᱞᱟ ᱤᱭᱩᱴᱩᱵᱽ ᱪᱮᱱᱮᱞ ᱥᱮᱫ ᱠᱷᱚᱱ ᱠᱮᱢᱨᱟᱢᱮᱱ ᱢᱮᱱᱟᱭᱟ, ᱠᱮᱢᱨᱟ ᱛᱟᱭᱚᱢ ᱨᱮ ᱫᱤᱞᱤᱯ ᱠᱤᱥᱠᱩ᱾ ᱥᱟᱱᱟᱢ ᱠᱚᱜᱮ ᱢᱟᱱᱚᱛ ᱡᱚᱦᱟᱨ ᱟᱨ ᱜᱩᱨᱩ ᱵᱟᱵᱟ ᱥᱟᱱᱟᱢ ᱠᱚ ᱡᱚᱦᱟᱨ᱾ ᱟᱫᱚ ᱵᱟᱠᱚ ᱛᱟᱦᱮᱱᱟ ᱚᱱᱛᱮ ᱫᱚ᱾ ᱱᱚᱛᱮ ᱫᱚ ᱩᱱᱠᱩ ᱠᱚ ᱡᱟᱦᱟᱸᱴᱟᱜ ᱠᱚ ᱯᱟᱨᱚᱢ ᱠᱚᱣᱟ᱾ ᱤᱱᱟᱹᱜ ᱠᱟᱛᱮ ᱵᱟᱯᱮ ᱤᱫᱤᱭᱟ? ᱟᱞᱮ ᱫᱚ ᱜᱚᱡ ᱠᱟᱛᱮ ᱞᱮ ᱤᱫᱤᱭᱮᱫᱟ, ᱛᱟᱭᱚᱢ ᱛᱮ ᱵᱟᱞᱮ ᱤᱫᱤᱭᱟ᱾ ᱵᱚᱦᱚᱜ ᱛᱟᱯᱮ ᱪᱮᱛᱟᱱ, ᱵᱚᱦᱚᱜ ᱛᱟᱯᱮ ᱪᱮᱛᱟᱱ, ᱵᱚᱦᱚᱜ ᱛᱟᱯᱮ ᱪᱮᱛᱟᱱ, ᱵᱚᱦᱚᱜ ᱛᱟᱯᱮ ᱪᱮᱛᱟᱱ, ᱵᱚᱦᱚᱜ ᱛᱟᱯᱮ ᱪᱮᱛᱟᱱ᱾ ᱵᱮᱥ ᱵᱟᱲᱟ ᱜᱮᱭᱟ ᱯᱮ? ᱵᱮᱥ ᱵᱟᱲᱟ ᱜᱮᱭᱟ ᱯᱮ? ᱟᱞᱮ ᱦᱚᱸ ᱴᱷᱤᱠ ᱜᱮᱭᱟ᱾ ᱟᱨ ᱱᱚᱰᱮ ᱜᱮ ᱟᱹᱛᱩ ᱫᱚ ᱚᱲᱟᱜ ᱠᱷᱚᱱᱟᱜ ᱦᱩᱭ ᱠᱟᱱᱟ, ᱠᱩᱥᱤᱱᱟᱜᱟᱨ᱾ ᱱᱚᱰᱮ᱾ ᱦᱮᱸ? ᱩᱞ ᱯᱟᱲᱟ᱾ ᱦᱮᱸ, ᱱᱟ, ᱵᱟᱵᱟ᱾ ᱵᱟᱵᱟ ᱚᱠᱟᱭᱮᱱᱟᱭ, ᱵᱟᱵᱟ? ᱵᱟᱭ ᱦᱮᱡ ᱠᱟᱱᱟᱭ, ᱵᱟᱵᱟ? ᱢᱟᱱᱮ, ᱟᱵᱚ ᱛᱤᱥ ᱫᱤᱱ ᱠᱷᱚᱱ ᱵᱟᱭ ᱦᱮᱡ ᱵᱟᱲᱟ ᱠᱟᱱᱟ? ᱵᱟᱭ ᱦᱮᱡ ᱵᱟᱲᱟ ᱠᱟᱱᱟ?